ᱥᱟᱶ ᱜᱷᱟᱱᱮ ᱜᱷᱟᱱᱮ ᱦᱮᱞᱠᱟ ᱦᱮᱞᱠᱤ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱳᱠᱮ, ᱛᱚ ᱜᱟᱛᱮ ᱠᱚ, ᱱᱤᱭᱟᱹ ᱨᱮ ᱡᱟᱦᱟᱸ ᱥᱴᱳᱨᱤ ᱠᱨᱤᱭᱮᱴ ᱠᱟᱫ ᱛᱟᱵᱚᱱᱟ ᱵᱷᱤᱰᱤᱭᱳ ᱨᱳᱢᱟᱱᱴᱤᱠ ᱫᱚ, ᱩᱱᱤ ᱫᱚ ᱠᱟᱱ ᱛᱟᱵᱚᱱᱟᱭ ᱵᱟᱯᱤ ᱠᱟᱞᱟᱦᱟ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱠᱟᱛᱮ ᱧᱮᱞᱚᱜ ᱩᱱᱠᱤᱱ ᱫᱚ ᱠᱟᱱᱟ ᱠᱤᱱ ᱥᱤᱝᱦᱚ ᱟᱨ ᱡᱤᱞᱠᱤ ᱦᱮᱢᱵᱨᱚᱢ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱛᱮ ᱟᱹᱰᱤ ᱨᱳᱢᱟᱱᱴᱤᱠ ᱟᱹᱰᱤ ᱵᱟᱹᱲᱤᱡ ᱩᱱᱠᱤᱱ ᱫᱚ ᱠᱟᱱᱟ ᱠᱤᱱ ᱠᱩᱢᱟᱨ ᱥᱟᱣᱚᱱ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱚᱞ ᱠᱟᱫ ᱛᱟᱵᱚᱱᱟ ᱩᱱᱤ ᱠᱟᱱ ᱛᱟᱵᱚᱱᱟᱭ ᱥᱩᱨᱩᱡᱽ ᱢᱩᱱᱤ ᱢᱟᱨᱟᱱᱰᱤ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮ ᱥᱟᱛᱷ ᱥᱟᱛᱷ ᱵᱟᱱᱟᱢ ᱢᱤᱞᱟᱹᱣ ᱠᱟᱫ ᱛᱟᱵᱚᱱᱟ, ᱭᱟᱱᱤ ᱢᱤᱭᱩᱡᱤᱠ ᱠᱟᱫ ᱛᱟᱵᱚᱱᱟ ᱩᱱᱤ ᱠᱟᱱ ᱛᱟᱵᱚᱱᱟᱭ ᱥᱚᱧᱡᱚᱭ ᱞᱟᱞ ᱢᱳᱱᱳ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱫ ᱛᱟᱵᱚᱱᱟ ᱩᱱᱤ ᱠᱟᱱ ᱛᱟᱵᱚᱱᱟᱭ ᱵᱷᱟᱨᱚᱛ ᱠᱩᱢᱟᱨ ᱥᱚᱨᱮᱱ, ᱟᱨ ᱱᱤᱭᱟᱹ ᱵᱷᱤᱰᱤᱭᱳ ᱨᱮ ᱡᱟᱦᱟᱸᱭ ᱚᱰᱤᱭᱳ ᱢᱤᱠᱥ ᱠᱟᱫ ᱛᱟᱵᱚᱱᱟ, ᱭᱟᱱᱤ ᱥᱮᱨᱮᱧ ᱮ ᱜᱮᱫ ᱢᱤᱞᱟᱹᱣ ᱠᱟᱫ ᱛᱟᱵᱚᱱᱟ ᱩᱱᱤ ᱠᱟᱱ ᱛᱟᱵᱚᱱᱟᱭ ᱥᱩᱱᱤᱞ ᱵᱟᱥᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱟᱫ ᱛᱟᱵᱚᱱᱟ ᱩᱱᱤ ᱠᱟᱱᱟᱭ ᱥᱩᱱᱤᱞ ᱥᱚᱨᱮᱱ᱾ ᱳᱠᱮ, ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱜᱟᱛᱮ ᱠᱚ ᱦᱚᱸ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱜᱟᱛᱮ ᱠᱚ, ᱵᱷᱤᱰᱤᱭᱳ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱵᱩᱡᱽ ᱟᱥᱟᱱ ᱥᱟ ᱢᱮᱱᱟᱜᱼᱟ ᱭᱟᱨ᱾ ᱟᱢ ᱫᱚ ᱱᱟᱹᱲᱤ ᱨᱮ ᱵᱟᱦᱟᱢ ᱵᱟᱦᱟ ᱟᱠᱟᱱ, ᱪᱮᱨᱮᱡ ᱢᱮᱜᱮ ᱜᱷᱟᱱᱮ ᱥᱟᱱᱟᱭᱤᱧᱟ᱾ ᱟᱞᱚ ᱨᱮ ᱵᱟᱦᱟᱢ ᱦᱮᱞᱠᱟᱣ ᱮᱱᱮ, ᱤᱧ ᱥᱟᱶ ᱜᱷᱟᱱᱮ ᱜᱷᱟᱱᱮ ᱦᱮᱞᱠᱟ ᱦᱮᱞᱠᱤ᱾